ᱡᱤᱭᱚᱱ ᱟᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱨᱮ ᱱᱚᱣᱟ ᱜᱤᱧ ᱞᱟᱹᱭ ᱯᱮ ᱠᱟᱱᱟ ᱡᱮ ᱚᱠᱟ ᱫᱚ ᱥᱚᱨᱚᱥᱚᱛᱤ, ᱥᱚᱨᱚᱥᱚᱛᱤ ᱫᱚ ᱟᱹᱠᱤᱞ ᱨᱮᱱ ᱫᱮᱵᱤ ᱠᱚ ᱢᱮᱛᱟᱭ ᱠᱟᱱᱟ᱾ ᱟᱨ ᱚᱠᱚᱭ ᱦᱤᱱᱫᱩ ᱫᱷᱚᱨᱚᱢ ᱥᱮ ᱡᱚᱲᱟᱣ ᱢᱮᱱᱟᱜ ᱠᱚ, ᱦᱤᱱᱫᱩ ᱫᱷᱚᱨᱚᱢ ᱠᱚ ᱢᱟᱱᱟᱣᱮᱫ ᱠᱟᱱᱟ, ᱱᱩᱠᱩ ᱠᱚ ᱦᱚᱲ ᱫᱚ ᱡᱮ ᱟᱹᱠᱤᱞ ᱨᱮᱱ ᱫᱮᱵᱤ ᱚᱠᱚᱭ ᱥᱚᱨᱚᱥᱚᱛᱤ ᱠᱚ ᱢᱟᱱᱟᱣ ᱤᱫᱤ ᱠᱟᱱᱟ᱾ ᱟᱨ ᱱᱚᱝᱠᱟ ᱞᱮᱠᱟᱛᱮ ᱚᱠᱟ ᱫᱚ ᱵᱷᱟᱨᱚᱛ ᱫᱤᱥᱚᱢ ᱨᱮ ᱡᱟᱹᱥᱛᱤ ᱠᱟᱭ ᱦᱤᱱᱫᱩ ᱫᱷᱚᱨᱚᱢ ᱢᱟᱱᱟᱣ ᱣᱟᱞᱟ ᱢᱮᱱᱟᱜ ᱠᱚᱣᱟ, ᱟᱨ ᱥᱟᱶᱛᱮ ᱚᱠᱟ ᱫᱚ ᱱᱮᱯᱟᱞ ᱫᱤᱥᱚᱢ, ᱱᱮᱯᱟᱞ ᱫᱤᱥᱚᱢ ᱨᱮᱦᱚᱸ ᱦᱤᱱᱫᱩ ᱫᱷᱚᱨᱚᱢ ᱢᱟᱱᱟᱣ ᱜᱟᱱᱟᱣ ᱠᱚ ᱢᱮᱱᱟᱜ ᱠᱚᱣᱟ᱾ ᱟᱨ ᱱᱚᱝᱠᱟ ᱞᱮᱠᱟᱛᱮ ᱱᱮᱯᱟᱞ ᱫᱤᱥᱚᱢ ᱫᱚ ᱦᱤᱱᱫᱩ ᱨᱟᱥᱴᱨ ᱵᱮᱱᱟᱣ ᱪᱩᱠᱟᱹᱣ ᱠᱟᱱᱟ, ᱟᱨ ᱚᱠᱟ ᱵᱷᱟᱨᱚᱛ ᱫᱤᱥᱚᱢ ᱠᱟᱱᱟ, ᱱᱚᱣᱟ ᱵᱷᱟᱨᱚᱛ ᱫᱤᱥᱚᱢ ᱦᱚᱸ ᱦᱤᱱᱫᱩ ᱨᱟᱥᱴᱨ ᱵᱮᱱᱟᱣ ᱨᱮᱭᱟᱜ ᱠᱚ ᱨᱚᱲ ᱨᱟᱠᱟᱵᱮᱫ ᱠᱟᱱᱟ ᱟᱨ ᱱᱚᱝᱠᱟ ᱠᱚ ᱢᱮᱱᱮᱫ ᱠᱟᱱᱟ᱾ ᱟᱹᱰᱤ ᱟᱭᱢᱟ ᱜᱮ ᱱᱚᱝᱠᱟ ᱠᱷᱚᱵᱚᱨ ᱦᱚᱛᱮᱛᱮ ᱵᱟᱰᱟᱭ ᱠᱟᱱᱟ᱾ ᱢᱮᱱᱠᱷᱟᱱ ᱚᱠᱟᱨᱮ ᱱᱩᱭ ᱥᱚᱨᱚᱥᱚᱛᱤ ᱫᱮᱵᱤ ᱵᱟᱠᱚ ᱯᱩᱡᱟᱹ ᱯᱟᱴᱟᱭ ᱠᱟᱱᱟ, ᱢᱮᱱᱠᱷᱟᱱ ᱚᱸᱰᱮᱱ ᱠᱚ ᱦᱚᱲ ᱛᱤᱱᱟᱹᱜ ᱠᱚ ᱞᱟᱦᱟᱣ ᱠᱟᱱᱟ ᱟᱨ ᱛᱤᱱᱟᱹᱜ ᱠᱚ ᱩᱱᱱᱚᱛᱤ ᱠᱟᱫᱟ, ᱱᱚᱣᱟ ᱦᱚᱸ ᱛᱮᱦᱮᱧ ᱤᱧ ᱞᱟᱹᱭ ᱟᱯᱮ ᱠᱟᱱᱟ᱾ ᱟᱨ ᱱᱚᱝᱠᱟ ᱞᱮᱠᱟᱛᱮ ᱩᱱᱠᱩ ᱦᱚᱲ ᱡᱮ ᱥᱚᱨᱚᱥᱚᱛᱤ ᱵᱟᱠᱚ ᱯᱩᱡᱟᱹᱣᱟᱭ ᱠᱟᱱᱟ, ᱵᱟᱠᱚ ᱫᱮᱵᱟ ᱥᱮᱵᱟᱭᱟᱭ ᱠᱟᱱᱟ, ᱟᱨ ᱪᱤᱠᱟᱹ ᱛᱮᱠᱚ ᱞᱟᱦᱟᱜ ᱠᱟᱱᱟ ᱥᱮ ᱪᱤᱠᱟᱹ ᱛᱮᱠᱚ ᱞᱟᱦᱟᱣ ᱠᱟᱱᱟ? ᱢᱮᱱᱠᱷᱟᱱ ᱚᱠᱟ ᱵᱷᱟᱨᱚᱛ ᱫᱤᱥᱚᱢ ᱦᱤᱱᱫᱩ ᱨᱟᱥᱴᱨ ᱠᱚ ᱢᱮᱱᱮᱫ ᱠᱟᱱᱟ, ᱱᱚᱣᱟ ᱦᱤᱱᱫᱩ ᱨᱟᱥᱴᱨ ᱵᱤᱨᱩᱫᱽ ᱨᱮ ᱟᱹᱰᱤ ᱠᱟᱡᱟᱠ ᱱᱚᱝᱠᱟ ᱠᱚ ᱨᱚᱲᱮᱫ ᱠᱟᱱᱟ ᱡᱮ ᱦᱤᱱᱫᱩ ᱨᱟᱥᱴᱨ ᱫᱚ ᱵᱟᱝ ᱵᱮᱱᱟᱣ ᱡᱟᱹᱨᱩᱲ ᱠᱟᱱᱟ᱾ ᱱᱚᱣᱟ ᱠᱟᱛᱷᱟ ᱟᱹᱰᱤ ᱠᱟᱡᱟᱠ ᱱᱚᱝᱠᱟ ᱨᱚᱲ ᱨᱟᱠᱟᱵᱚᱜ ᱠᱟᱱᱟ᱾ ᱢᱮᱱᱠᱷᱟᱱ ᱚᱠᱟ ᱫᱚ ᱮᱴᱟᱜ ᱫᱤᱥᱚᱢ ᱨᱮ, ᱮᱴᱟᱜ ᱮᱴᱟᱜ ᱫᱤᱥᱚᱢ ᱵᱮᱱᱟᱣ ᱠᱟᱱᱟ, ᱢᱮᱱᱠᱷᱟᱱ ᱚᱱᱟ ᱠᱚ ᱪᱮᱫᱟᱜ ᱚᱸᱰᱮᱱ ᱦᱚᱲ ᱚᱱᱟ ᱵᱟᱠᱚ ᱵᱤᱨᱳᱫᱷ ᱫᱟ, ᱱᱚᱣᱟ ᱫᱤᱥᱚᱢ ᱵᱟᱝ ᱵᱮᱱᱟᱣ ᱡᱟᱹᱨᱩᱲ ᱠᱟᱱᱟ? ᱡᱮᱭᱥᱮ ᱤᱥᱞᱟᱢ ᱠᱟᱱᱴᱨᱤ ᱱᱚᱝᱠᱟ ᱢᱮᱱᱟᱜᱼᱟ, ᱥᱮ ᱟᱨᱦᱚᱸ ᱮᱴᱟᱜ ᱵᱟᱹᱫᱽ ᱠᱟᱱᱴᱨᱤ, ᱟᱨ ᱱᱚᱣᱟ ᱵᱤᱥᱣᱟ ᱞᱮᱵᱮᱞ ᱨᱮ ᱡᱟᱹᱥᱛᱤ ᱠᱷᱟᱡ ᱫᱚ ᱚᱠᱟ ᱫᱚ ᱵᱩᱫᱽᱫᱷ ᱫᱷᱚᱨᱚᱢ ᱨᱮᱱ ᱠᱟᱱᱟ ᱠᱚ, ᱟᱨ ᱵᱩᱫᱽᱫᱷ ᱫᱷᱚᱨᱚᱢ ᱠᱟᱱᱴᱨᱤ ᱦᱚᱸ ᱟᱹᱰᱤ ᱡᱟᱹᱥᱛᱤ ᱜᱮ ᱢᱮᱱᱟᱜᱼᱟ᱾ ᱟᱫᱚ ᱚᱱᱟᱜᱮ ᱱᱚᱣᱟ ᱵᱷᱤᱰᱤᱭᱳ ᱨᱮ ᱤᱧ ᱞᱟᱹᱭ ᱟᱯᱮ ᱠᱟᱱᱟ ᱡᱮ ᱚᱠᱟ ᱫᱤᱥᱚᱢ ᱨᱮᱱ ᱦᱚᱲ ᱚᱠᱟ ᱫᱷᱚᱨᱚᱢ ᱠᱚ ᱢᱟᱱᱟᱣᱮᱫ ᱠᱟᱱᱟ ᱟᱨ ᱚᱱᱟ ᱫᱷᱚᱨᱚᱢ ᱨᱮ ᱛᱤᱱᱟᱹᱜ ᱩᱱᱱᱚᱛᱤ ᱦᱩᱭ ᱠᱟᱱᱟ ᱥᱮ ᱪᱮᱫ ᱠᱚ ᱪᱤᱠᱟᱹᱣ ᱠᱟᱫᱟ, ᱚᱱᱟ ᱜᱮ ᱤᱧ ᱯᱟᱲᱦᱟᱣ ᱠᱟᱛᱮ ᱤᱧ ᱟᱸᱡᱚᱢ ᱟᱯᱮ ᱠᱟᱱᱟ᱾ ᱟᱞᱡᱮᱨᱤᱭᱟ, ᱩᱡᱵᱮᱠᱤᱥᱛᱟᱱ, ᱛᱩᱨᱠᱢᱮᱱᱤᱥᱛᱟᱱ, ᱠᱟᱡᱟᱠᱤᱥᱛᱟᱱ, ᱛᱩᱨᱠᱤ, ᱠᱳᱣᱮᱛ, ᱡᱚᱨᱰᱟᱱ, ᱛᱟᱡᱤᱠᱤᱥᱛᱟᱱ, ᱱᱟᱭᱡᱟᱨ, ᱵᱟᱦᱨᱤᱱ, ᱵᱨᱩᱱᱟᱭ, ᱢᱟᱞᱫᱤᱯ, ᱞᱤᱵᱤᱭᱟ ᱟᱨ ᱥᱤᱨᱤᱭᱟ᱾ ᱱᱚᱣᱟ ᱠᱚᱫᱚ ᱚᱠᱟ ᱢᱩᱥᱞᱤᱢ ᱫᱤᱥᱚᱢ ᱠᱟᱱᱟ᱾ ᱟᱨ ᱱᱚᱣᱟ ᱠᱚ ᱢᱩᱥᱞᱤᱢ ᱫᱤᱥᱚᱢ ᱨᱮ ᱚᱠᱚᱭ ᱥᱚᱨᱚᱥᱚᱛᱤ ᱠᱟᱱᱟᱭ, ᱱᱩᱭ ᱥᱚᱨᱚᱥᱚᱛᱤᱭᱟᱜ ᱱᱟᱢᱚ ᱱᱤᱥᱟᱱ ᱫᱚ ᱵᱟᱹᱱᱩᱜᱼᱟ ᱥᱮ ᱱᱩᱭ ᱫᱚ ᱵᱟᱠᱚ ᱯᱩᱡᱟᱹ ᱯᱟᱴᱟᱭ ᱠᱟᱱᱟ᱾ ᱢᱮᱱᱠᱷᱟᱱ ᱱᱚᱰᱮᱱ ᱠᱚ ᱚᱠᱚᱭ ᱢᱩᱥᱞᱤᱢ ᱫᱷᱚᱨᱚᱢ ᱠᱚ ᱢᱟᱱᱟᱣᱮᱫ ᱠᱟᱱᱟ, ᱱᱩᱠᱩ 7% ᱟᱹᱠᱤᱞ ᱦᱩᱱᱟᱹᱨ ᱠᱚ ᱦᱟᱢᱮᱴ ᱟᱠᱟᱫᱟ᱾ ᱟᱨ ᱱᱚᱝᱠᱟ ᱜᱮ ᱚᱠᱟ ᱫᱚ ᱟᱨᱡᱮᱱᱴᱤᱱᱟ, ᱟᱞᱵᱟᱱᱤᱭᱟ, ᱟᱨᱢᱮᱱᱤᱭᱟ, ᱟᱭᱥᱞᱮᱱᱰ, ᱚᱥᱴᱨᱮᱞᱤᱭᱟ, ᱤᱴᱟᱞᱤ, ᱤᱛᱷᱳᱯᱤᱭᱟ, ᱩᱨᱩᱜᱩᱭᱮ, ᱵᱟᱨᱵᱩᱰᱟ, ᱮᱥᱴᱳᱱᱤᱭᱟ, ᱠᱤᱭᱩᱵᱟ, ᱠᱟᱨᱣᱟᱛᱤ, ᱜᱨᱮᱱᱰᱟ, ᱪᱤᱞᱤ, ᱪᱮᱠ, ᱡᱟᱨᱢᱟᱱᱤ, ᱡᱟᱢᱟᱭᱠᱟ, ᱡᱟᱢᱵᱤᱭᱟ, ᱴᱳᱝᱜᱟ, ᱰᱮᱱᱢᱟᱨᱠ, ᱰᱳᱢᱮᱱᱤᱭᱟ, ᱡᱚᱨᱡᱤᱭᱟ, ᱱᱤᱭᱩᱡᱤᱞᱮᱱᱰ, ᱱᱚᱨᱣᱮ, ᱱᱮᱫᱟᱨᱞᱮᱱᱰ, ᱱᱤᱭᱩᱜᱤᱱᱤ, Portugal, Peru, Poland, France, Finland, Philippines, Brazil, Belarus, Belgium, Malta, Mexico, Monaco, Yugoslavia, Yunnan, Romania, Lithuania, Sweden ᱮᱢᱟᱱ ᱫᱤᱥᱚᱢ᱾ ᱱᱚᱣᱟ ᱫᱚ ᱚᱠᱟ ᱤᱥᱟᱹᱭ ᱫᱤᱥᱚᱢ ᱠᱟᱱᱟ, ᱤᱥᱟᱹᱭ ᱫᱷᱚᱨᱚᱢ ᱢᱟᱱᱟᱣ ᱠᱚ ᱢᱟᱱᱣᱟ ᱠᱚ ᱢᱮᱱᱟᱜ ᱠᱚᱣᱟ᱾ ᱟᱨ ᱱᱚᱣᱟ ᱠᱚ ᱫᱤᱥᱚᱢ ᱨᱮ ᱚᱠᱟ ᱫᱚ ᱟᱹᱠᱤᱞ ᱦᱩᱱᱟᱹᱨ ᱛᱮ 7% ᱟᱹᱠᱤᱞ ᱦᱩᱱᱟᱹᱨ ᱠᱚ ᱦᱟᱢᱮᱴ ᱟᱠᱟᱫᱟ᱾ ᱟᱨ ᱱᱚᱰᱮ ᱦᱚᱸ ᱚᱠᱚᱭ ᱥᱚᱨᱚᱥᱚᱛᱤ ᱠᱟᱱᱟᱭ, ᱥᱚᱨᱚᱥᱚᱛᱤ ᱯᱩᱡᱟᱹ ᱯᱟᱴ ᱨᱮᱭᱟᱜ ᱡᱟᱦᱟᱱ ᱱᱤᱥᱟᱹᱱᱟ ᱫᱚ ᱵᱟᱹᱱᱩᱜᱼᱟ, ᱪᱮᱫᱟᱜ ᱡᱮ ᱱᱚᱰᱮ ᱮᱠᱮᱱ ᱠᱷᱨᱤᱥᱴᱟᱱ ᱢᱮᱱᱟᱜ ᱠᱚᱣᱟ᱾ ᱟᱨ ᱱᱚᱰᱮ ᱱᱩᱱᱟᱹᱜ ᱠᱚ ᱟᱹᱠᱤᱞ ᱦᱩᱱᱟᱹᱨ ᱛᱮᱠᱚ ᱞᱟᱦᱟᱣ ᱟᱠᱟᱱᱟ᱾ ᱤᱱᱟᱹ ᱠᱟᱛᱮ ᱚᱠᱟ ᱫᱚ ᱪᱤᱱ, ᱡᱟᱯᱟᱱ, ᱩᱛᱛᱚᱨᱤ ᱠᱳᱨᱤᱭᱟ, ᱫᱟᱹᱠᱷᱤᱱ Korea, Taiwan, Thailand, Bhutan, Mongolia, Myanmar, Burma, Vietnam, Ceylon, ᱭᱟᱱᱤ ᱥᱨᱤᱞᱚᱝᱠᱟ, ᱱᱚᱣᱟ ᱠᱚ ᱫᱤᱥᱚᱢ ᱨᱮᱫᱚ ᱚᱠᱟ ᱵᱳᱫᱷ ᱠᱟᱱᱴᱨᱤ ᱠᱟᱱᱟ, ᱵᱩᱫᱷ ᱫᱷᱚᱨᱚᱢ ᱠᱚ ᱢᱟᱱᱟᱣᱮᱫ ᱠᱟᱱᱟ᱾ ᱟᱨ ᱱᱚᱣᱟ ᱠᱚ ᱫᱤᱥᱚᱢ ᱨᱮᱱ ᱦᱚᱲ, ᱢᱮᱛᱟᱜ ᱢᱮ, 100% ᱟᱹᱠᱤᱞ ᱦᱩᱱᱟᱹᱨ ᱛᱮᱠᱚ ᱞᱟᱦᱟᱣ ᱠᱟᱱᱟ᱾ ᱟᱨ ᱱᱚᱰᱮ ᱦᱚᱸ ᱚᱠᱚᱭ ᱥᱚᱨᱚᱥᱚᱛᱤ ᱫᱮᱵᱤ ᱠᱟᱱᱟᱭ, ᱱᱩᱭ ᱫᱚ ᱵᱟᱠᱚ ᱢᱟᱱᱟᱣ ᱵᱟᱛᱟᱣ ᱫᱮᱭᱟ᱾ ᱟᱨ ᱱᱚᱝᱠᱟ ᱞᱮᱠᱟᱛᱮ ᱱᱚᱣᱟ ᱵᱩᱡᱷᱟᱹᱜ ᱠᱟᱱᱟ ᱡᱮ ᱥᱚᱨᱚᱥᱚᱛᱤ ᱚᱠᱚᱭ ᱵᱟᱠᱚ ᱯᱩᱡᱟᱹ ᱯᱟᱴᱟᱭ ᱠᱟᱱᱟ, ᱵᱟᱠᱚ ᱢᱟᱱᱟᱣᱫᱮ ᱠᱟᱱᱟ, ᱩᱱᱠᱩ ᱦᱚᱲ ᱟᱹᱰᱤ ᱠᱚ ᱞᱟᱦᱟᱣ ᱠᱟᱱᱟ ᱟᱨ ᱚᱞᱚᱜ ᱟᱹᱠᱤᱞ ᱠᱚ ᱦᱟᱢᱮᱴ ᱠᱟᱫᱟ᱾ ᱢᱮᱱᱠᱷᱟᱱ ᱚᱠᱟ ᱵᱷᱟᱨᱚᱛ ᱨᱮᱱ ᱥᱮ ᱚᱠᱟ ᱱᱮᱯᱟᱞ ᱨᱮᱱ ᱚᱠᱚᱭ ᱥᱚᱨᱚᱥᱚᱛᱤ ᱠᱚ ᱯᱩᱡᱟᱹᱣᱟᱭ ᱠᱟᱱᱟ, ᱥᱟᱶᱛᱮ ᱦᱤᱱᱫᱩ ᱫᱷᱚᱨᱚᱢ ᱨᱮᱱ ᱮᱱᱛᱮᱫ ᱠᱚ ᱯᱩᱡᱟᱹ ᱯᱟᱴᱟᱭ ᱠᱟᱱᱟ, ᱢᱮᱱᱠᱷᱟᱱ ᱱᱚᱰᱮᱱ ᱠᱚ ᱦᱚᱲ ᱟᱹᱠᱤᱞ ᱦᱩᱱᱟᱹᱨ ᱛᱮᱫᱚ ᱠᱚ ᱛᱟᱭᱚᱢ ᱜᱮᱭᱟ᱾ ᱟᱨ ᱚᱱᱠᱟ ᱞᱮᱠᱟᱛᱮ ᱱᱚᱰᱮ ᱚᱠᱟ ᱥᱚᱨᱠᱟᱨᱤ ᱟᱸᱠᱲᱟ ᱠᱟᱱᱟ, ᱥᱚᱨᱠᱟᱨᱤ ᱨᱮᱠᱚᱨᱰ ᱠᱟᱱᱟ, ᱚᱱᱟ ᱨᱮᱦᱚᱸ ᱱᱚᱰᱮ ᱚᱠᱟ ᱫᱚ ᱵᱷᱟᱨᱚᱛ ᱫᱤᱥᱚᱢ ᱨᱮᱭᱟᱜ ᱚᱠᱟ ᱥᱤᱠᱪᱷᱟ ᱨᱮᱭᱟᱜ ᱨᱮᱠᱚᱨᱰ ᱠᱟᱱᱟ, ᱱᱚᱰᱮ 52%, ᱟᱨ ᱚᱠᱟ ᱜᱮᱨ ᱥᱚᱨᱠᱟᱨᱤ ᱟᱸᱠᱲᱟ ᱠᱟᱱᱟ, ᱚᱱᱟ ᱜᱮᱨ ᱥᱚᱨᱠᱟᱨᱤ ᱟᱸᱠᱲᱟ ᱚᱱᱩᱥᱟᱨ ᱟᱨ 30% ᱱᱚᱰᱮ ᱠᱚ ᱚᱞ ᱟᱹᱠᱤᱞ ᱛᱮ ᱦᱩᱱᱟᱹᱨ ᱠᱚ ᱦᱟᱢᱮᱴ ᱮᱫᱟ᱾ ᱚᱠᱟ ᱫᱚ ᱥᱚᱨᱠᱟᱨᱤ ᱟᱸᱠᱲᱟ ᱞᱮᱠᱟᱛᱮ 52% ᱟᱨ ᱜᱮᱨ ᱥᱚᱨᱠᱟᱨᱤ ᱟᱸᱠᱲᱟ ᱞᱮᱠᱟᱛᱮ 38%᱾ ᱱᱮᱯᱟᱞ ᱨᱮᱭᱟᱜ ᱚᱠᱟ ᱥᱤᱠᱪᱷᱟ ᱨᱮᱭᱟᱜ ᱯᱨᱚᱛᱤᱥᱟᱛ ᱠᱟᱱᱟ, ᱱᱚᱰᱮ ᱫᱚ 27% ᱢᱮᱱᱟᱜᱼᱟ᱾ ᱟᱨ ᱱᱚᱣᱟ ᱠᱚ ᱟᱸᱠᱲᱟ ᱞᱮᱠᱟᱛᱮ ᱵᱩᱡᱩᱜ ᱠᱟᱱᱟ, ᱱᱚᱰᱮᱱ ᱠᱚ ᱦᱚᱲ ᱫᱚ ᱚᱞᱚᱜ ᱟᱹᱠᱤᱞ ᱛᱮ ᱟᱹᱰᱤ ᱠᱚ ᱠᱚᱢ ᱜᱮᱭᱟ᱾ ᱟᱫᱚ ᱱᱚᱣᱟ ᱜᱮ ᱱᱚᱣᱟ ᱵᱷᱤᱰᱤᱭᱳ ᱨᱮ ᱱᱚᱰᱮᱧ ᱞᱟᱹᱭ ᱟᱯᱮ ᱠᱟᱱᱟ ᱡᱮ ᱚᱠᱟᱨᱮ ᱥᱚᱨᱚᱥᱚᱛᱤ ᱵᱟᱠᱚ ᱯᱩᱡᱟᱹᱣᱟᱭ ᱠᱟᱱᱟ, ᱵᱟᱠᱚ ᱢᱟᱱᱟᱣ ᱫᱮᱭᱟ, ᱚᱸᱰᱮᱱ ᱠᱚ ᱦᱚᱲ ᱥᱤᱠᱪᱷᱟ ᱨᱮᱭᱟᱜ ᱚᱠᱟ ᱟᱠᱚᱣᱟᱜ ᱟᱹᱰᱤᱜᱮ ᱪᱮᱛᱟᱱ ᱞᱮᱵᱮᱞ ᱨᱮ ᱢᱮᱱᱟᱜᱼᱟ᱾ ᱢᱮᱱᱠᱷᱟᱱ ᱚᱠᱟᱨᱮ ᱥᱚᱨᱚᱥᱚᱛᱤ ᱠᱚ ᱯᱩᱡᱟᱹᱣᱟᱭ ᱠᱟᱱᱟ, ᱫᱮᱣᱟ ᱥᱮᱣᱟᱭ ᱠᱟᱱᱟ, ᱚᱸᱰᱮᱱ ᱠᱚ ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱢᱚᱡᱽ ᱯᱮ ᱟᱹᱭᱠᱟᱹᱣ ᱠᱮᱫ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱟᱯᱮᱭᱟᱜ ᱫᱤᱥ ᱦᱩᱫᱤᱥ ᱟᱯᱮ ᱠᱚᱢᱮᱱᱴ ᱠᱟᱛᱮ ᱚᱞ ᱯᱮ᱾ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾